ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭᱟ ᱡᱮ ᱥᱟᱱᱛᱟᱞ ᱦᱩᱞ ᱟᱨ ᱥᱤᱫᱩ ᱠᱟᱹᱱᱩ ᱤᱫᱤ ᱠᱟᱛᱮᱫ MCQ ᱠᱚ ᱱᱚᱰᱮ ᱵᱚᱱ ᱵᱟᱰᱟᱭᱟ᱾ ᱯᱳᱭᱞᱳ ᱨᱮ ᱠᱩᱠᱞᱤ ᱡᱟᱦᱟᱸ ᱢᱮᱱᱟᱜ ᱠᱟᱫᱟ, ᱚᱸᱰᱮ ᱵᱚᱱ ᱧᱮᱞ ᱮᱫᱟ ᱡᱮ ᱥᱟᱱᱛᱟᱞ ᱦᱩᱞ ᱚᱠᱛᱚ ᱨᱮ ᱵᱷᱟᱨᱚᱛ ᱨᱮ ᱥᱟᱥᱚᱱ ᱠᱚ ᱪᱟᱞᱟᱣ ᱞᱮᱫᱟ British East India company, British ᱥᱚᱨᱠᱟᱨ, ᱢᱩᱜᱚᱞ ᱟᱨ ᱢᱟᱨᱟᱴᱷᱟ᱾ ᱱᱚᱣᱟ ᱨᱮᱱᱟᱜ ᱛᱮᱞᱟ ᱫᱚ ᱱᱚᱣᱟ ᱠᱟᱱᱟ ᱡᱮ ᱵᱨᱤᱴᱤᱥ ᱤᱥᱴ ᱤᱱᱰᱤᱭᱟ ᱠᱳᱢᱯᱟᱱᱤ ᱥᱟᱱᱛᱟᱲ ᱦᱩᱞ ᱚᱠᱛᱚ ᱵᱷᱟᱨᱚᱛ ᱨᱮ ᱥᱟᱥᱚᱱᱮ ᱪᱟᱞᱟᱣᱮᱫ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱦᱩᱞ ᱦᱚᱛᱮ ᱛᱮ ᱪᱮᱫ ᱟᱭᱤᱱᱤ ᱵᱚᱫᱚᱞ ᱦᱩᱭ ᱞᱮᱱᱟ? ᱯᱩᱞᱤᱥ ᱠᱚᱱᱴᱨᱳᱞ ᱵᱟᱹᱲᱛᱤᱭᱮᱱᱟ, ᱥᱟᱱᱛᱟᱞ ᱯᱟᱨᱜᱟᱱᱟ ᱥᱤᱨᱡᱚᱱ ᱞᱮᱱᱟ, ᱦᱩᱞ ᱟᱹᱱ ᱨᱮᱭᱟᱜ ᱮᱱᱮᱠᱴᱢᱮᱱᱴ ᱡᱟᱹᱨᱤ ᱞᱮᱱᱟ ᱟᱨ ᱡᱟᱭᱜᱟ ᱦᱟᱹᱴᱤᱧ ᱟᱹᱱ᱾ ᱛᱚ ᱱᱚᱣᱟ ᱦᱩᱭᱩᱜ ᱠᱟᱱᱟ B ᱨᱮᱱᱟᱜ, ᱢᱮᱱᱫᱚ ᱥᱟᱱᱛᱟᱞ ᱯᱟᱨᱜᱟᱱᱟ ᱥᱤᱨᱡᱚᱱ ᱞᱮᱱᱟ ᱥᱮ ᱵᱮᱱᱟᱣ ᱞᱮᱱᱟ ᱩᱱ ᱚᱠᱛᱚ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ᱾ ᱤᱱᱟᱹ ᱯᱚᱨᱚᱵᱚᱨᱛᱤ ᱨᱮ ᱠᱩᱠᱞᱤ ᱪᱮᱫ ᱦᱮᱱᱟᱜᱼᱟ ᱡᱮ ᱚᱠᱟ ᱡᱮᱞᱟ ᱨᱮ ᱥᱟᱱᱛᱟᱲ ᱦᱩᱞ, ᱦᱩᱞ ᱦᱩᱭ ᱠᱚᱜᱼᱟ, ᱥᱩᱫᱷᱩ ᱦᱩᱞ ᱜᱮ, ᱦᱩᱞᱩ ᱫᱚ ᱵᱟᱝ, ᱦᱩᱞ ᱨᱮ ᱡᱟᱹᱥᱛᱤ ᱠᱚ ᱥᱮᱞᱮᱫ ᱠᱟᱱᱟ ᱥᱮ ᱥᱮᱞᱮᱫ ᱞᱮᱱᱟ, ᱦᱮᱸᱥᱮ? ᱵᱤᱨᱵᱷᱩᱢ, ᱫᱩᱢᱠᱟ, ᱯᱟᱹᱠᱩᱲ, ᱠᱳᱞᱠᱟᱛᱟ, ᱦᱩᱜᱽᱞᱤ, ᱥᱤᱝᱵᱷᱩᱢ, ᱠᱷᱩᱱᱴᱤ, ᱫᱟᱨᱡᱤᱞᱤᱝ ᱟᱨ ᱡᱚᱞᱯᱟᱭᱜᱩᱲᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱱᱚᱣᱟ ᱯᱮᱭᱟ ᱡᱮᱞᱟ, ᱵᱤᱨᱵᱷᱩᱢ, ᱫᱩᱢᱠᱟᱹ ᱮᱵᱚᱝ ᱯᱟᱹᱠᱩᱲ ᱨᱮᱱ ᱥᱟᱱᱛᱟᱲ ᱦᱚᱲ ᱠᱚ ᱩᱱ ᱚᱠᱛᱚ ᱟᱹᱰᱤ ᱡᱟᱹᱥᱛᱤ ᱠᱚ ᱥᱮᱞᱮᱫ ᱞᱮᱱ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱦᱩᱞ ᱚᱠᱛᱚ ᱥᱟᱱᱛᱟᱲ ᱠᱚ ᱚᱠᱚᱭ ᱟᱠᱚᱨᱮᱱ ᱱᱮᱛᱟ ᱢᱟᱱᱚᱛ ᱞᱮᱫ ᱠᱚᱣᱟ? ᱡᱚᱢᱤᱫᱟᱨ, ᱵᱨᱤᱴᱤᱥ ᱟᱢᱞᱟ, ᱥᱤᱫᱩ ᱟᱨ ᱠᱟᱹᱱᱩ, ᱯᱟᱛᱷᱟᱱ, ᱪᱤᱯᱴᱮᱱ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱥᱤᱫᱩ ᱟᱨ ᱠᱟᱹᱱᱩ ᱱᱮᱛᱟ ᱢᱮᱱᱛᱮ ᱠᱚ ᱢᱟᱱᱚᱛ ᱞᱮᱫ ᱠᱤᱱᱟ ᱥᱮ ᱟᱹᱭᱩᱨᱤᱭᱟᱹ ᱞᱮᱠᱟ ᱛᱮᱠᱚ ᱢᱟᱱᱟᱣ ᱵᱟᱛᱟᱣᱮᱫ ᱠᱤᱱ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱱᱚᱣᱟ ᱦᱩᱞ ᱟᱹᱲᱟᱹ ᱨᱮᱭᱟᱜ ᱢᱩᱲᱩᱫ ᱢᱮᱱᱮᱛ ᱫᱚ ᱪᱮᱫ ᱠᱟᱱᱟ? ᱮᱠᱞᱟ ᱫᱷᱚᱨᱚᱢ ᱯᱚᱨᱚᱵᱽ, ᱡᱚᱱᱚ ᱞᱟᱹᱲᱦᱟᱹᱭ, ᱮᱱᱮᱡ ᱟᱨ ᱥᱮᱨᱮᱧ ᱯᱚᱨᱚᱵᱽ ᱟᱨ ᱨᱟᱡᱽᱱᱤᱛᱤ ᱫᱚᱞ᱾ ᱱᱚᱣᱟ ᱨᱮᱱᱟᱜ ᱡᱚᱱᱚ ᱞᱟᱹᱲᱦᱟᱹᱭ ᱢᱮᱱᱫᱚ ᱜᱚᱱᱚ ᱥᱚᱝᱜᱨᱟᱢ ᱥᱮ ᱜᱚᱱᱚ ᱟᱱᱫᱳᱞᱚᱱ ᱢᱤᱫᱴᱟᱝ ᱠᱟᱱᱟ ᱦᱩᱞ ᱢᱮᱱᱛᱮ ᱫᱚ, ᱦᱮᱸ ᱥᱮ᱾ ᱦᱩᱞ ᱨᱮᱱᱟᱜ ᱡᱟᱦᱟᱸ ᱢᱩᱲᱩᱫ ᱢᱮᱱᱮᱛ ᱛᱮᱫ ᱠᱟᱱᱟ, ᱢᱤᱫᱴᱟᱝ ᱡᱚᱱᱚ ᱞᱟᱹᱲᱦᱟᱹᱭ ᱥᱮ ᱡᱚᱱᱚ ᱵᱟ ᱜᱚᱱᱚ ᱟᱱᱫᱳᱞᱚᱱ ᱡᱟᱦᱟᱸ ᱵᱚᱱ ᱞᱟᱹᱭᱮᱫ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱥᱤᱫᱩ ᱠᱟᱹᱱᱩ ᱨᱮᱱ ᱮᱴᱟᱜ ᱵᱟᱨ ᱵᱚᱭᱦᱟ ᱠᱚᱣᱟᱜ ᱠᱤᱱᱟᱜ ᱧᱩᱛᱩᱢ ᱫᱚ ᱪᱮᱫ ᱪᱮᱫ ᱠᱟᱱᱟ? ᱛᱚ ᱪᱟᱸᱫᱽ ᱟᱨ ᱵᱷᱟᱭᱨᱳ, ᱱᱚᱣᱟ ᱫᱚ ᱥᱟᱱᱟᱢ ᱜᱮᱵᱚᱱ ᱵᱟᱰᱟᱭ ᱠᱟᱫᱟ, ᱦᱮᱸ ᱥᱮ, ᱪᱟᱸᱫᱽ ᱟᱨ ᱵᱷᱟᱭᱨᱳ᱾ ᱤᱱᱟᱹ ᱯᱚᱨᱚᱵᱚᱨᱛᱤ ᱠᱩᱠᱞᱤ ᱫᱚ ᱦᱩᱭᱩᱜ ᱠᱟᱱᱟ, ᱦᱩᱞ ᱫᱚᱢᱚᱱ ᱞᱟᱹᱜᱤᱫ ᱵᱨᱤᱴᱤᱥ ᱥᱚᱨᱠᱟᱨ ᱛᱤᱱᱟᱹᱜ ᱥᱤᱯᱟᱹᱦᱤ ᱠᱩᱞ ᱞᱮᱫ ᱠᱚᱣᱟ? ᱱᱩᱱᱟᱹᱜ, ᱱᱚᱣᱟ, ᱱᱚᱣᱟ, ᱱᱚᱣᱟ᱾ ᱛᱚ ᱱᱚᱣᱟ ᱦᱩᱭᱩᱜ ᱠᱟᱱᱟ 10,000 ᱠᱷᱚᱱ ᱵᱟᱹᱲᱛᱤ, ᱦᱮᱸ ᱥᱮ᱾ ᱥᱟᱱᱛᱟᱲ ᱠᱚ ᱥᱟᱶᱛᱮ ᱞᱟᱹᱲᱦᱟᱹᱭ ᱞᱟᱹᱜᱤᱫ ᱛᱮ 10,000 ᱠᱷᱚᱱ ᱵᱟᱹᱲᱛᱤ ᱥᱤᱯᱟᱹᱦᱤ ᱤᱥᱴ ᱤᱱᱰᱤᱭᱟ ᱠᱳᱢᱯᱟᱱᱤ ᱥᱮ ᱥᱚᱨᱠᱟᱨᱮ ᱠᱳᱞ ᱞᱮᱫ ᱠᱚᱣᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱥᱟᱱᱛᱟᱞ ᱦᱩᱞ ᱫᱚ ᱚᱠᱟ ᱢᱟᱨᱟᱝ ᱞᱟᱹᱲᱦᱟᱹᱭ ᱨᱮᱭᱟᱜ ᱢᱟᱲᱟᱝ ᱛᱟᱦᱮᱸ ᱠᱟᱱᱟ? ᱦᱮᱸ, ᱤᱱᱰᱤᱜᱳ ᱢᱮᱱᱫᱚ ᱱᱤᱞ ᱨᱮᱵᱷᱤᱭᱩᱞᱤᱭᱚᱱ, ᱥᱮᱯᱳᱭ ᱢᱮᱱᱫᱚ ᱥᱤᱯᱟᱦᱤ ᱨᱮᱵᱷᱤᱭᱩᱞᱤᱭᱚᱱ, ᱪᱩᱣᱟᱲ ᱨᱮᱵᱷᱤᱭᱩᱞᱤᱭᱚᱱ ᱮᱵᱚᱝ ᱥᱚᱫᱮᱥᱤ ᱞᱟᱹᱲᱦᱟᱹᱭ᱾ ᱱᱚᱣᱟ ᱨᱮᱱᱟᱜ ᱦᱩᱭᱩᱜ ᱠᱟᱱᱟ ᱚᱯᱥᱮᱱ ᱵᱤ ᱦᱩᱭᱩᱜ ᱠᱟᱱᱟ ᱥᱚᱴᱷᱤᱠ ᱞᱟᱹᱱᱟᱹᱭ ᱥᱮ ᱥᱚᱦᱤ ᱛᱮᱞᱟ ᱠᱟᱱᱟ, ᱡᱮ ᱥᱤᱯᱟᱦᱤ ᱞᱟᱹᱲᱦᱟᱹᱭ ᱥᱮ ᱢᱮᱱᱫᱚ ᱥᱤᱯᱟᱦᱤ ᱨᱮᱵᱷᱤᱭᱩᱞᱤᱭᱚᱱ, ᱦᱮᱸ ᱥᱮ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱨᱮ ᱠᱩᱠᱞᱤ ᱢᱮᱱᱟᱜ ᱟᱠᱟᱫᱟ ᱡᱮ ᱦᱩᱞᱜᱟᱹᱨᱤᱭᱟᱹ ᱠᱚᱣᱟᱜ ᱢᱩᱲ ᱞᱟᱹᱞᱤᱥ ᱠᱚ ᱛᱟᱦᱮᱸ ᱠᱟᱱᱟ ᱚᱠᱟ ᱠᱚ ᱠᱟᱱᱟ? ᱦᱮᱸ ᱥᱮ, ᱦᱟᱥᱟ ᱞᱟᱹᱞᱤᱠᱟᱱ ᱦᱚᱠ, ᱥᱟᱶᱛᱟ ᱵᱤᱫᱷᱟᱹᱨᱤ, ᱨᱤᱱ ᱟᱨ ᱥᱚᱫᱚᱨ, ᱚᱱᱟ ᱠᱚ ᱥᱟᱱᱟᱢ, ᱦᱮᱸ ᱥᱮ᱾ ᱱᱚᱣᱟ ᱫᱚ ᱦᱩᱭᱩᱜ ᱠᱟᱱᱟ ᱚᱯᱥᱮᱱ ᱰᱤ ᱨᱮᱱᱟᱜ ᱦᱩᱭᱩᱜ ᱠᱟᱱᱟ ᱚᱱᱟ ᱥᱟᱱᱟᱢ ᱠᱚᱜᱮ᱾ ᱱᱚᱣᱟ ᱫᱚ ᱠᱤᱱᱛᱩ ᱦᱩᱞᱜᱟᱹᱨᱭᱟᱹ ᱠᱚᱣᱟᱜ, ᱥᱟᱱᱛᱟᱲ ᱦᱩᱞ ᱡᱟᱦᱟᱸᱭ ᱠᱚ ᱦᱩᱞᱮᱫ ᱛᱟᱦᱮᱸ ᱠᱟᱱᱟ, ᱢᱤᱫᱴᱟᱝ ᱪᱮᱫ ᱪᱮᱫ ᱡᱟᱹᱵᱤ ᱫᱟᱣᱟ ᱛᱟᱦᱮᱸ ᱠᱟᱱ ᱛᱟᱠᱚᱣᱟ, ᱦᱟᱥᱟ ᱞᱟᱹᱞᱤᱥ, ᱢᱟᱹᱞᱤᱠᱟᱱ, ᱢᱮᱱᱫᱚ ᱦᱟᱥᱟ ᱨᱮᱱᱟᱜ ᱡᱟᱦᱟᱸ ᱟᱹᱭᱫᱟᱹᱨ ᱦᱚᱠ, ᱥᱟᱶᱛᱟ ᱵᱤᱫᱷᱟᱹᱨᱤᱭᱟᱹ, ᱢᱮᱱᱫᱚ ᱥᱟᱶᱛᱟ ᱨᱮᱱᱟᱜ ᱡᱟᱦᱟᱸ ᱢᱟᱱ ᱢᱚᱨᱡᱟᱫᱟ, ᱨᱤᱱ, ᱦᱮᱸ, ᱱᱚᱣᱟ ᱠᱚ ᱢᱩᱫᱽᱨᱮ ᱱᱚᱣᱟ ᱯᱮᱭᱟ ᱠᱚᱜᱮ ᱥᱟᱱᱛᱟᱲ ᱦᱩᱞ ᱨᱮ ᱡᱟᱦᱟᱸᱭ ᱦᱩᱞᱜᱟᱹᱨᱭᱟᱹ ᱠᱚ ᱦᱩᱞᱮᱫ ᱛᱟᱦᱮᱸ ᱠᱟᱱᱟ, ᱩᱱᱠᱩᱣᱟᱜ ᱱᱚᱣᱟ ᱠᱚ ᱫᱟᱹᱵᱤ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱠᱟᱫᱟ ᱡᱮ ᱦᱩᱞ ᱚᱠᱛᱮ ᱥᱟᱱᱛᱟᱞ ᱠᱚ ᱪᱮᱫ ᱪᱮᱫ ᱪᱮᱛᱟᱱ ᱠᱚ ᱫᱟᱹᱵᱤ ᱞᱮᱫᱟ? ᱱᱚᱰᱮ ᱦᱚᱸ ᱪᱮᱫ ᱠᱚ ᱞᱟᱹᱭᱫᱟ? ᱫᱷᱚᱨᱚᱢ ᱨᱩᱠᱷᱤᱭᱟᱹ, ᱵᱤᱪᱟᱹᱨ ᱟᱨ ᱦᱚᱠ, ᱨᱤᱱ ᱨᱟᱦᱟᱛ ᱟᱨ ᱩᱛᱱᱟᱹᱣ ᱞᱟᱹᱜᱤᱫ ᱫᱟᱹᱵᱤ᱾ ᱱᱚᱣᱟ ᱫᱚ ᱦᱩᱭᱩᱜ ᱠᱟᱱᱟ ᱫᱷᱚᱨᱚᱢ ᱵᱟ ᱵᱤᱪᱟᱹᱨᱤᱭᱟᱹ ᱦᱚᱠ᱾ ᱢᱮᱱᱫᱚ ᱵᱤᱪᱟᱹᱨᱤᱭᱟᱹ ᱦᱚᱠ ᱡᱟᱦᱟᱸ ᱫᱚ ᱢᱤᱫᱴᱟᱝ ᱱᱮᱡᱽᱡᱚ ᱡᱟᱦᱟᱸ ᱦᱚᱠ ᱟᱹᱭᱫᱟᱹᱨ, ᱢᱤᱫᱴᱟᱝ ᱢᱟᱹᱱᱢᱤ ᱞᱮᱠᱟᱛᱮ ᱵᱟᱧᱪᱟᱣ ᱥᱮ ᱡᱟᱹᱛᱤ ᱞᱮᱠᱟᱛᱮ ᱵᱟᱧᱪᱟᱣ ᱨᱮᱱᱟᱜ ᱦᱚᱠ ᱟᱹᱭᱫᱟᱹᱨ ᱡᱟᱦᱟᱸ ᱫᱚᱨᱠᱟᱨ ᱠᱟᱱᱟ, ᱚᱱᱟᱜᱮ ᱠᱤᱱᱛᱩ ᱱᱚᱣᱟ ᱦᱩᱞ ᱚᱠᱛᱚ ᱨᱮᱱᱟᱜ ᱢᱩᱲᱩᱫ ᱫᱟᱹᱵᱤ ᱫᱚ ᱛᱟᱦᱮᱸ ᱠᱟᱱ ᱛᱟᱠᱚᱣᱟ᱾ ᱢᱮᱱᱫᱚ ᱥᱟᱱᱛᱟᱲ ᱥᱟᱱᱛᱟᱲ ᱞᱮᱠᱟᱛᱮ ᱢᱟᱱᱟᱣ ᱵᱟᱛᱟᱣ ᱟᱨ ᱩᱱᱠᱩᱣᱟᱜ ᱡᱟᱦᱟᱱᱟᱜ ᱠᱟᱹᱢᱤᱨᱮ ᱮᱴᱠᱮᱴᱚᱬᱮ ᱟᱞᱚ ᱠᱚ ᱥᱤᱨᱡᱟᱹᱣ ᱢᱟ, ᱦᱮᱸ ᱥᱮ᱾ ᱱᱚᱣᱟ ᱜᱮ ᱠᱤᱱᱛᱩ ᱢᱩᱞ ᱞᱟᱹᱲᱦᱟᱹᱭ ᱨᱮᱱᱟᱜ ᱢᱩᱞ ᱫᱟᱹᱵᱤ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱡᱮ ᱥᱟᱱᱛᱟᱞ ᱦᱩᱞ ᱩᱭᱦᱟᱹᱨ ᱡᱟᱭᱜᱟ ᱚᱠᱟᱨᱮ ᱢᱮᱱᱟᱜ ᱟᱠᱟᱫᱟ? ᱛᱚ ᱵᱷᱚᱜᱽᱱᱟᱰᱤᱦᱤ, ᱯᱟᱹᱠᱩᱲ, ᱨᱟᱺᱪᱤ ᱮᱵᱚᱝ ᱠᱳᱞᱠᱟᱛᱟ᱾ ᱱᱚᱣᱟ ᱨᱮᱱᱟᱜ ᱥᱚᱦᱤ ᱞᱟᱹᱱᱟᱹᱭ ᱦᱩᱭᱩᱜ ᱠᱟᱱᱟ ᱵᱷᱚᱜᱽᱱᱟᱰᱤᱦᱤ᱾ ᱵᱷᱚᱜᱽᱱᱟᱰᱤᱦᱤ ᱡᱮᱦᱮᱛᱩ ᱥᱟᱱᱛᱟᱞ ᱦᱩᱞ, ᱛᱚ ᱱᱤᱛᱚᱜ ᱫᱚ ᱱᱟᱦᱟᱜ ᱚᱠᱛᱚ ᱠᱤᱱᱛᱩ ᱟᱵᱚ ᱪᱮᱫ ᱵᱷᱟᱨᱚᱛ ᱨᱮᱱᱟᱜ ᱮᱵᱚᱝ ᱵᱷᱟᱨᱚᱛ ᱵᱟᱭᱨᱮ ᱡᱟᱦᱟᱸ ᱠᱚᱨᱮ ᱜᱮ ᱥᱟᱱᱛᱟᱲ ᱠᱚ ᱢᱮᱱᱟᱜ ᱟᱠᱟᱫ ᱵᱚᱱᱟ, ᱡᱮ 30ᱥᱮ ᱡᱩᱱ ᱡᱟᱦᱟᱸ ᱫᱚ ᱦᱩᱞ ᱢᱟᱦᱟ ᱵᱚᱱ ᱢᱟᱱᱟᱣ ᱵᱟᱛᱟᱣᱮᱫ ᱠᱟᱱᱟ, ᱢᱟᱱᱮ ᱟᱵᱚᱣᱟᱜ ᱞᱮᱠᱟᱛᱮ, ᱮᱵᱚᱝ ᱡᱟᱦᱟᱸ ᱫᱚ ᱵᱷᱚᱜᱽᱱᱟᱰᱤᱦᱤ ᱨᱮᱫᱚ ᱠᱤᱱᱛᱩ ᱚᱸᱰᱮ ᱫᱚ ᱟᱹᱰᱤ ᱢᱚᱡᱽ, ᱢᱚᱡᱽ ᱫᱚ ᱵᱟᱹᱧ ᱞᱟᱹᱭᱟ, ᱛᱚ ᱦᱩᱞ ᱢᱟᱦᱟ ᱚᱠᱟ ᱞᱮᱠᱟ ᱥᱮ ᱥᱚᱦᱤᱫ ᱫᱤᱵᱚᱥ ᱞᱮᱠᱟᱛᱮ ᱡᱟᱦᱟᱸ ᱵᱚᱱ ᱢᱟᱱᱟᱣ ᱵᱟᱛᱟᱣᱮᱫ ᱠᱟᱱᱟ, ᱚᱸᱰᱮ ᱫᱚ ᱠᱤᱱᱛᱩ ᱩᱱᱠᱤᱱᱟᱜ ᱡᱟᱦᱟᱸ ᱥᱨᱤᱛᱤ ᱥᱳᱫᱷᱚ ᱥᱮ ᱳᱭᱛᱤᱦᱡᱚ ᱡᱟᱦᱟᱸ ᱢᱮᱱᱟᱜ ᱟᱠᱟᱫᱟ, ᱚᱱᱟ ᱫᱟᱨᱟᱭ ᱛᱮ ᱚᱸᱰᱮ ᱫᱚ ᱠᱚ ᱢᱟᱱᱟᱣ ᱜᱩᱱᱟᱹᱣᱮᱫ ᱛᱟᱹᱠᱤᱱᱟ, ᱦᱮᱸ ᱥᱮ, ᱥᱮᱠᱚ ᱢᱟᱱᱟᱣ ᱜᱩᱱᱟᱹᱣ ᱮᱫᱟ ᱚᱸᱰᱮ᱾ ᱠᱤᱱᱛᱩ ᱟᱵᱚ ᱦᱚᱸ ᱠᱤᱱᱛᱩ ᱮᱢᱱᱤ ᱡᱟᱦᱟᱸ ᱠᱞᱟᱵᱽ ᱥᱮ ᱡᱟᱦᱟᱸ ᱴᱚᱴᱷᱟ ᱠᱚᱨᱮ ᱜᱮ ᱟᱵᱚ ᱵᱚᱱ ᱢᱟᱱᱟᱣ ᱜᱩᱱᱟᱹᱣ ᱮᱫᱟ᱾ ᱤᱱᱟᱹ ᱯᱚᱨᱮ ᱦᱩᱭᱩᱜ ᱠᱟᱱᱟ ᱡᱮ ᱦᱩᱞ ᱫᱤᱵᱚᱥ ᱥᱮ ᱫᱚᱢᱚᱱ ᱞᱟᱹᱜᱤᱫ ᱯᱩᱭᱞᱩ ᱨᱮ ᱵᱟ ᱦᱩᱞ ᱫᱤᱵᱚᱥ, ᱦᱮᱸ, ᱦᱩᱞ ᱫᱤᱵᱚᱥ, ᱦᱩᱞ ᱫᱤᱵᱚᱥ ᱯᱩᱭᱞᱩ ᱨᱮ ᱚᱯᱷᱤᱥᱤᱭᱟᱞ ᱥᱴᱮᱴᱟᱥ ᱢᱮᱱᱫᱚ ᱢᱚᱨᱡᱟᱫᱟ ᱚᱠᱚᱭᱮ ᱮᱢ ᱞᱮᱫᱟ? ᱡᱷᱟᱲᱠᱷᱚᱸᱰ ᱥᱚᱨᱠᱟᱨ, ᱵᱤᱦᱟᱨ ᱥᱚᱨᱠᱟᱨ, ᱦᱮᱸ, ᱟᱨ ᱱᱚᱰᱮ ᱢᱮᱱᱟᱜ ᱟᱠᱟᱫᱟ ᱡᱮ ᱯᱚᱥᱪᱤᱢ ᱵᱟᱝᱞᱟ ᱥᱚᱨᱠᱟᱨ ᱟᱨ ᱵᱷᱟᱨᱚᱛ ᱥᱚᱨᱠᱟᱨ᱾ ᱚᱱᱟ ᱫᱚ ᱦᱩᱭᱩᱜ ᱠᱟᱱᱟ ᱡᱷᱟᱲᱠᱷᱚᱸᱰ ᱥᱚᱨᱠᱟᱨ ᱠᱤᱱᱛᱩ ᱦᱩᱞ ᱨᱮᱱᱟᱜ ᱡᱟᱦᱟᱸ ᱯᱳᱭᱞᱳ ᱢᱚᱨᱡᱟᱫᱟᱭ ᱮᱢ ᱞᱮᱫ ᱛᱟᱦᱮᱸ ᱠᱟᱱᱟ ᱥᱮ ᱥᱴᱮᱴᱟᱥ᱾ ᱤᱱᱟᱹ ᱯᱚᱨᱚᱵᱚᱨᱛᱤ ᱠᱷᱮᱛᱨᱮ ᱠᱩᱠᱞᱤ ᱡᱮ ᱥᱟᱱᱛᱟᱲ ᱦᱩᱞ ᱫᱚ ᱵᱷᱟᱨᱚᱛ ᱱᱟᱜᱟᱢ ᱨᱮ ᱪᱮᱫ ᱞᱮᱠᱟᱛᱮ ᱩᱨᱩᱢ ᱟᱠᱟᱱᱟ? ᱤᱢᱯᱚᱨᱴᱮᱱᱴ ᱠᱩᱠᱞᱤ ᱠᱟᱱᱟ ᱡᱮ ᱥᱟᱱᱛᱟᱲ ᱦᱩᱞ ᱫᱚ ᱵᱷᱟᱨᱚᱛ ᱱᱟᱜᱟᱢ ᱨᱮ ᱪᱮᱫ ᱞᱮᱠᱟᱛᱮ ᱩᱨᱩᱢ ᱟᱠᱟᱱᱟ? ᱢᱤᱫ ᱴᱚᱴᱷᱟ ᱞᱟᱹᱲᱦᱟᱹᱭ ᱞᱮᱠᱟᱛᱮ, ᱢᱤᱫ ᱡᱟᱹᱛᱤᱭᱟᱹᱨᱤ ᱦᱩᱞ ᱞᱮᱠᱟᱛᱮ, ᱢᱤᱫ ᱡᱟᱹᱛ ᱦᱚᱠ ᱞᱟᱹᱲᱦᱟᱹᱭ ᱞᱮᱠᱟᱛᱮ, ᱟᱨ ᱢᱤᱫ ᱡᱮᱜᱮᱛᱟᱹᱨᱤ ᱵᱷᱩᱨᱛᱤ ᱞᱮᱠᱟᱛᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱢᱤᱫ ᱡᱟᱹᱛ ᱦᱚᱠ ᱞᱟᱹᱲᱦᱟᱹᱭ ᱞᱮᱠᱟᱛᱮ᱾ ᱱᱤᱛ ᱯᱚᱨᱡᱚᱱᱛᱚ ᱠᱤᱱᱛᱩ ᱱᱚᱣᱟ ᱫᱚ ᱢᱤᱫᱴᱟᱝ ᱢᱤᱫ ᱡᱟᱹᱛᱤᱭᱟᱹᱨᱤ ᱢᱮᱱᱫᱚ ᱞᱟᱹᱲᱦᱟᱹᱭ ᱢᱮᱱᱫᱚ ᱥᱟᱫᱷᱤᱱᱚᱛᱟ ᱥᱚᱝᱜᱨᱟᱢᱤ ᱞᱟᱹᱲᱦᱟᱹᱭ ᱢᱮᱱᱛᱮ ᱫᱚ ᱠᱤᱱᱛᱩ ᱵᱟᱝ ᱠᱚ ᱢᱟᱱᱟᱣ ᱵᱟᱛᱟᱣᱮᱫ ᱠᱟᱱᱟ ᱢᱤᱫᱴᱟᱝ ᱡᱟᱹᱛ ᱞᱮᱠᱟ ᱛᱮᱜᱮ᱾ ᱱᱤᱛᱚᱜ ᱪᱮᱫᱟᱜ ᱵᱚᱱ ᱧᱮᱞᱟ ᱡᱮ ᱵᱤᱵᱷᱤᱱᱱᱚ ᱥᱚᱨᱠᱟᱨ ᱯᱟᱦᱴᱟ ᱠᱷᱚᱱᱟᱜ ᱡᱟᱦᱟᱸ ᱢᱮᱱᱟᱜ ᱟᱠᱟᱫᱟ ᱡᱮ ᱦᱩᱞ ᱢᱟᱦᱟ ᱤᱫᱤ ᱠᱟᱛᱮᱫ, ᱢᱮᱱᱫᱚ ᱱᱮᱥ ᱱᱤᱭᱟᱹ ᱥᱮᱨᱢᱟ ᱜᱮ ᱡᱩᱫᱤ ᱵᱚᱱ ᱧᱮᱞᱟ, ᱥᱳᱢᱵᱟᱨ ᱠᱤᱱᱛᱩ ᱵᱤᱵᱷᱤᱱᱱᱚ ᱡᱟᱭᱜᱟ ᱨᱮ ᱯᱟᱞᱚᱱᱤᱭᱚ ᱵᱟᱝ ᱠᱟᱛᱮᱫ ᱚᱱᱟ ᱫᱚ ᱠᱤᱱᱛᱩ ᱪᱤᱠᱟᱹᱜ ᱠᱟᱱᱟ ᱡᱮ ᱪᱷᱩᱴᱤ ᱫᱤᱵᱚᱥ ᱢᱮᱱᱛᱮ ᱜᱷᱳᱥᱚᱱᱟᱜ ᱠᱟᱱᱟ ᱵᱤᱵᱷᱤᱱᱱᱚ ᱥᱚᱨᱠᱟᱨᱤ ᱫᱚᱯᱛᱚᱨ ᱨᱮ, ᱦᱮᱸ ᱥᱮ? ᱡᱮ ᱚᱱᱟ ᱫᱚ ᱡᱮ ᱟᱵᱚ ᱡᱮᱢᱚᱱ ᱡᱩᱫᱤ ᱵᱚᱱ ᱧᱮᱞᱟ, ᱮᱴᱟᱜ ᱠᱚ ᱥᱟᱫᱷᱤᱱᱚᱛᱟ ᱥᱚᱝᱜᱨᱟᱢᱤ ᱞᱟᱹᱲᱦᱟᱹᱭ ᱨᱮᱱᱟᱜ ᱡᱟᱦᱟᱸ ᱥᱮ ᱩᱱᱠᱩ ᱵᱤᱨ ᱵᱟᱱᱴᱟ ᱠᱚᱣᱟᱜ ᱡᱟᱦᱟᱸ ᱢᱟᱹᱱ ᱢᱚᱨᱡᱟᱫᱟ, ᱴᱷᱤᱠ ᱚᱱᱠᱟ ᱫᱚ ᱠᱤᱱᱛᱩ ᱱᱚᱣᱟ ᱥᱤᱫᱩ ᱠᱟᱹᱱᱦᱩ ᱛᱟᱹᱠᱤᱱ ᱫᱚ ᱠᱤᱱᱛᱩ ᱵᱟᱝᱠᱤᱱ ᱧᱟᱢ ᱮᱫᱟ᱾ ᱡᱮᱦᱮᱛᱩ ᱟᱵᱚ ᱵᱚᱱ ᱵᱟᱰᱟᱭᱟ ᱡᱮ ᱱᱚᱣᱟ ᱜᱮ ᱯᱳᱭᱞᱳ ᱟᱱᱫᱳᱞᱚᱱ ᱠᱟᱱᱟ ᱥᱮ ᱞᱟᱹᱲᱦᱟᱹᱭ ᱠᱟᱱᱟ, ᱟᱱᱫᱳᱞᱚᱱ ᱫᱚ ᱵᱟᱝ, ᱞᱟᱹᱲᱦᱟᱹᱭ ᱠᱟᱱᱟ, ᱡᱟᱦᱟᱸ ᱫᱚ ᱵᱨᱤᱴᱤᱥ ᱵᱤᱨᱳᱫᱷᱤ ᱟᱱᱫᱳᱞᱚᱱ ᱥᱮ ᱤᱥᱴ ᱤᱱᱰᱤᱭᱟ ᱠᱳᱢᱯᱟᱱᱤ ᱵᱤᱨᱩᱫᱽ ᱨᱮ ᱯᱳᱭᱞᱳ ᱞᱟᱹᱲᱦᱟᱹᱭ ᱠᱟᱱᱟ, ᱦᱮᱸ ᱥᱮ᱾ ᱛᱟᱹᱣ ᱨᱮᱦᱚᱸ ᱠᱤᱱᱛᱩ ᱟᱵᱚ ᱱᱤᱛᱚᱜ ᱚᱱᱟ ᱢᱤᱫᱴᱟᱝ ᱡᱟᱹᱛ ᱨᱮᱱᱟᱜ ᱞᱟᱹᱲᱦᱟᱹᱭ ᱞᱮᱠᱟᱛᱮ ᱠᱤᱱᱛᱩ ᱢᱤᱫᱴᱟᱝ ᱪᱤᱠᱟᱹᱜ ᱠᱟᱱᱟ, ᱜᱚᱴᱟᱭ ᱫᱟᱠᱚ ᱥᱮᱠᱚ ᱢᱮᱱᱮᱫ ᱠᱟᱱᱟ᱾ ᱛᱚ ᱱᱚᱣᱟ ᱫᱚ ᱠᱤᱱᱛᱩ ᱵᱟᱝ ᱠᱚ ᱮᱢ ᱮᱫᱟ ᱡᱮ ᱡᱟᱹᱛᱤᱭᱟᱹᱨᱤ ᱦᱩᱞ ᱞᱮᱠᱟᱛᱮ ᱥᱮ ᱱᱩᱠᱤᱱ ᱡᱟᱹᱛᱤᱭᱟᱹᱨᱤ ᱵᱤᱨ ᱵᱟᱱᱴᱟ ᱥᱮ ᱥᱚᱝᱜᱨᱟᱢᱤ ᱠᱟᱱᱟ ᱠᱤᱱ, ᱫᱤᱥᱚᱢ ᱞᱟᱹᱲᱦᱟᱹᱭ, ᱢᱟᱱᱮ ᱫᱤᱥᱚᱢ ᱯᱷᱩᱨᱜᱟᱹᱞ ᱞᱟᱹᱜᱤᱫ ᱛᱮ ᱡᱟᱦᱟᱸ ᱩᱱᱠᱤᱱᱟᱜ ᱮᱱᱮᱢ, ᱦᱮᱸ ᱥᱮ᱾ ᱛᱚ ᱡᱚᱛᱷᱟᱨᱛᱷᱚ ᱱᱤᱛ ᱫᱷᱟᱹᱨᱤᱡ ᱚᱱᱠᱟ ᱵᱟᱝ ᱠᱤᱱ ᱧᱟᱢ ᱮᱫᱟ, ᱧᱟᱢ ᱠᱟᱱᱟ ᱥᱚᱨᱠᱟᱨ ᱯᱟᱦᱴᱟ ᱠᱷᱚᱱᱟᱜ᱾ ᱚᱱᱟ ᱞᱮᱠᱟᱛᱮ, ᱦᱮᱸ ᱥᱮ, ᱱᱤᱛ ᱯᱚᱨᱡᱚᱱᱛᱚ ᱢᱤᱫ ᱡᱟᱹᱛ ᱦᱚᱠ ᱞᱟᱹᱲᱦᱟᱹᱭ ᱞᱮᱠᱟ ᱛᱮᱜᱮ ᱱᱚᱣᱟ ᱫᱚ ᱠᱤᱱᱛᱩ ᱪᱤᱠᱟᱹᱜ ᱠᱟᱱᱟ, ᱵᱟᱰᱟᱭᱚᱜ ᱠᱟᱱᱟ, ᱦᱮᱸ ᱥᱮ᱾ ᱡᱟᱭᱦᱳᱠ, ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱦᱩᱞ ᱛᱟᱭᱚᱢ ᱥᱟᱱᱛᱟᱞ ᱠᱚᱣᱟᱜ ᱢᱩᱲ ᱫᱟᱹᱵᱤ ᱠᱚ ᱛᱟᱦᱮᱸ ᱠᱟᱱᱟ ᱡᱟᱭᱜᱟ ᱨᱮᱱᱟᱜ ᱢᱟᱹᱞᱤᱠᱟᱱᱟ, ᱴᱮᱠᱥ ᱪᱟᱵᱟ, ᱯᱷᱩᱨᱜᱟᱹᱞ, ᱩᱱᱠᱩ ᱥᱟᱱᱟᱢ ᱠᱚ, ᱢᱮᱱᱫᱚ ᱚᱱᱟ ᱥᱟᱱᱟᱢ ᱠᱚ᱾ ᱱᱚᱣᱟ ᱪᱮᱛᱟᱱ ᱨᱮᱱᱟᱜ ᱯᱮᱭᱟ ᱚᱯᱥᱮᱱ ᱠᱚᱜᱮ ᱠᱤᱱᱛᱩ ᱥᱟᱱᱛᱟᱲ ᱦᱩᱞ ᱨᱮᱱᱟᱜ ᱢᱩᱞ ᱫᱟᱹᱵᱤ ᱠᱟᱱᱟ, ᱦᱮᱸ ᱥᱮ᱾ ᱱᱚᱣᱟ ᱞᱮᱠᱟᱛᱮ ᱚᱯᱥᱮᱱ ᱰᱤ ᱦᱩᱭᱩᱜ ᱠᱟᱱᱟ ᱥᱟᱱᱟᱢ ᱠᱚ, ᱥᱟᱱᱟᱢᱟᱜ, ᱦᱮᱸ ᱥᱮ, ᱡᱟᱦᱟᱸ ᱱᱚᱣᱟ ᱨᱮᱠᱚ ᱢᱮᱱᱟᱜ ᱟᱠᱟᱫᱟ᱾ ᱤᱱᱟᱹ ᱯᱚᱨᱚᱵᱚᱨᱛᱤ ᱠᱩᱠᱞᱤ ᱫᱚ ᱪᱮᱫ ᱠᱟᱱᱟ ᱡᱮ ᱥᱤᱫᱩ ᱠᱟᱹᱱᱩ ᱞᱟᱹᱲᱦᱟᱹᱭ ᱛᱮᱦᱮᱧ ᱪᱮᱫ ᱞᱮᱠᱟᱱ ᱢᱩᱴᱷᱟᱹᱱ ᱦᱟᱛᱟᱣ ᱟᱠᱟᱱᱟ, ᱦᱮᱸ ᱥᱮ᱾ ᱥᱤᱫᱩ ᱠᱟᱹᱱᱩ ᱡᱮ ᱩᱱ ᱚᱠᱛᱚ ᱠᱤᱱ ᱡᱟᱦᱟᱸ ᱠᱤᱱ ᱞᱟᱹᱲᱦᱟᱹᱭ ᱞᱮᱫ ᱠᱟᱱᱟ, ᱚᱱᱟ ᱨᱮᱱᱟᱜ ᱛᱮᱦᱮᱧ, ᱢᱮᱱᱫᱚ ᱱᱟᱦᱟᱜ ᱚᱠᱛᱚ ᱡᱩᱫᱤ ᱵᱚᱱ ᱞᱟᱹᱭᱟ, ᱱᱟᱦᱟᱜ ᱥᱚᱢᱚᱭ ᱨᱮ ᱡᱩᱫᱤ ᱵᱚᱱ ᱞᱟᱹᱭᱟ, ᱚᱠᱟ ᱞᱮᱠᱟᱱ ᱢᱩᱴᱷᱟᱹᱱᱮ ᱦᱟᱛᱟᱣ ᱟᱠᱟᱱᱟ? ᱥᱩᱢᱩᱝ ᱱᱟᱜᱟᱢ ᱨᱮᱜᱮ, ᱦᱮᱸ, ᱡᱚᱱᱚᱡᱟᱛᱤ ᱜᱚᱨᱚᱵᱽ ᱟᱨ ᱪᱮᱛᱮᱫ ᱨᱮᱭᱟᱜ ᱪᱤᱱᱦᱟᱹ, ᱢᱤᱫ ᱯᱷᱩᱨᱜᱟᱹᱞᱟᱹᱨᱤ ᱠᱟᱹᱦᱱᱤ, ᱥᱮᱨᱮᱧ ᱟᱨ ᱚᱱᱚᱬᱦᱮ ᱨᱮᱭᱟᱜ ᱢᱤᱫ ᱥᱟᱛᱟᱢ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ, ᱡᱚᱱᱚᱡᱟᱛᱤ ᱜᱚᱨᱚᱵᱽ ᱟᱨ ᱪᱮᱛᱮᱫ ᱨᱮᱭᱟᱜ ᱪᱤᱱᱦᱟᱹ᱾ ᱢᱮᱱᱫᱚ ᱡᱚᱱᱚᱡᱟᱛᱤ ᱜᱚᱨᱚᱵᱽ ᱠᱚ ᱟᱴᱠᱟᱨᱟ ᱟᱨ ᱜᱚᱨᱚᱵᱽ ᱟᱴᱠᱟᱨ, ᱢᱮᱱᱫᱚ ᱡᱟᱦᱟᱸ ᱡᱟᱹᱛᱤ ᱠᱷᱚᱱᱟᱜ, ᱢᱮᱱᱫᱚ ᱥᱟᱱᱛᱟᱲ ᱡᱟᱹᱛᱤ ᱨᱮᱱᱟᱜ ᱜᱚᱨᱚᱵᱽ ᱟᱨ ᱪᱮᱛᱚᱱᱟ, ᱢᱮᱱᱫᱚ ᱪᱮᱸᱜᱷᱟᱣᱟᱱᱟ ᱢᱤᱫᱴᱟᱝ ᱪᱤᱱᱦᱟᱹᱣ ᱠᱟᱱᱟ, ᱦᱮᱸ ᱥᱮ᱾ ᱚᱱᱟ ᱞᱮᱠᱟᱛᱮ ᱯᱨᱚᱛᱤ ᱵᱚᱪᱷᱚᱨ ᱟᱵᱚ 30ᱥᱮ ᱡᱩᱱ ᱵᱚᱱ ᱢᱟᱱᱟᱣᱟ ᱡᱮ ᱩᱱᱠᱤᱱᱟᱜ ᱡᱟᱦᱟᱸ ᱞᱮᱠᱟᱱ ᱟᱫᱚᱨᱥᱚ, ᱦᱮᱸ ᱥᱮ, ᱚᱱᱟ ᱟᱫᱚᱨᱥᱚ ᱢᱟᱱᱟᱣ ᱵᱟᱛᱟᱣ ᱞᱟᱹᱜᱤᱫ ᱛᱮ, ᱪᱮᱛᱚᱱᱟ, ᱟᱵᱚᱣᱟᱜ ᱡᱟᱦᱟᱸ ᱠᱚ ᱟᱹᱨᱤ ᱪᱮᱛᱚᱱᱟ ᱡᱩᱫᱤ ᱵᱟᱝ ᱵᱩᱥᱟᱹᱲᱚᱜ ᱠᱟᱱᱟ, ᱤᱱᱟᱹ ᱦᱤᱞᱳᱜ ᱠᱨᱤᱭᱳ ᱦᱟᱛᱟᱝ ᱛᱟᱞᱟᱛᱮ ᱩᱱ ᱦᱤᱞᱳᱜ ᱩᱱᱠᱤᱱᱟᱜ ᱠᱟᱛᱷᱟ ᱩᱭᱦᱟᱹᱨ ᱠᱟᱛᱮᱫ ᱥᱮ ᱩᱱᱠᱤᱱ ᱵᱚᱸᱜᱟ ᱵᱩᱨᱩ ᱧᱩᱛᱩᱢ ᱧᱩᱢ ᱠᱟᱛᱮᱫ ᱟᱵᱚ ᱛᱟᱭᱚᱢ ᱫᱤᱱ ᱨᱮᱱᱟᱜ ᱥᱮ ᱵᱷᱚᱵᱤᱥᱥᱚᱛ ᱨᱮᱱᱟᱜ ᱡᱟᱦᱟᱸ ᱟᱵᱚᱣᱟᱜ ᱱᱟᱜᱟᱢ, ᱢᱟᱱᱮ ᱟᱜᱟᱢ ᱰᱟᱦᱟᱨ, ᱛᱟᱲᱟᱢ ᱨᱮᱱᱟᱜ ᱟᱜᱟᱢ ᱰᱟᱦᱟᱨ, ᱚᱱᱟ ᱵᱚᱱ ᱪᱤᱠᱟᱹᱭᱟ, ᱡᱮᱢᱚᱱ ᱱᱟᱭᱛᱮ ᱱᱟᱯᱟᱭ ᱛᱮᱵᱚᱱ ᱥᱩᱥᱟᱹᱨ ᱫᱟᱲᱮᱭᱟᱜ ᱢᱟ᱾ ᱱᱚᱝᱠᱟᱱᱟᱜ ᱢᱤᱫᱴᱟᱝ ᱯᱚᱨᱤᱠᱚᱞᱯᱚᱱᱟ ᱟᱵᱚ ᱚᱱᱟ 30ᱥᱮ ᱡᱩᱱ ᱢᱟᱦᱟ ᱦᱤᱞᱳᱜ ᱟᱵᱚ ᱦᱚᱸ ᱠᱨᱤᱭᱳ ᱦᱟᱛᱟᱣ ᱨᱮᱱᱟᱜ ᱫᱤᱱ ᱠᱟᱱ ᱛᱟᱵᱚᱱᱟ, ᱦᱮᱸᱥᱮ᱾ ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ ᱡᱮ ᱥᱟᱱᱛᱟᱞ ᱦᱚᱯᱚᱱ ᱠᱚ ᱟᱠᱚᱣᱟᱜ ᱦᱟᱥᱟ ᱪᱮᱫ ᱞᱮᱠᱟ ᱠᱚ ᱧᱮᱞ ᱞᱮᱫᱟ ᱩᱱ ᱚᱠᱛᱚ? ᱡᱮᱦᱮᱛᱩ ᱦᱟᱥᱟ, ᱵᱷᱟᱥᱟ ᱟᱨ ᱯᱟᱹᱨᱥᱤ ᱥᱮ ᱢᱟᱱ ᱥᱚᱱᱢᱟᱱ ᱤᱡᱽᱡᱚᱛ ᱵᱟᱧᱪᱟᱣ ᱨᱮᱱᱟᱜ ᱞᱟᱹᱲᱦᱟᱹᱭ ᱛᱟᱦᱮᱸ ᱠᱟᱱᱟ ᱩᱱ ᱚᱠᱛᱚ, ᱦᱮᱸᱥᱮ᱾ ᱛᱚ ᱡᱩᱫᱤ ᱵᱚᱱ ᱧᱮᱞᱟ ᱡᱮ ᱯᱳᱭᱞᱳ ᱡᱟᱦᱟᱸ ᱞᱟᱹᱲᱦᱟᱹᱭ ᱨᱮᱱᱟᱜ ᱢᱩᱞ ᱚᱡᱮ ᱫᱚ ᱛᱟᱦᱮᱸ ᱠᱟᱱᱟ ᱦᱟᱥᱟ, ᱱᱤᱡᱮᱭᱟᱜ ᱫᱟᱲᱮ ᱥᱮ ᱜᱚᱛᱚᱨ ᱠᱷᱟᱴᱟᱣ ᱠᱟᱛᱮᱫ ᱡᱟᱦᱟᱸ ᱫᱚ ᱫᱷᱤᱨᱤ ᱦᱟᱥᱟ, ᱢᱟᱱᱮ ᱫᱷᱤᱨᱤ ᱠᱚ ᱞᱟᱜ ᱢᱟᱜ ᱚᱪᱚᱜ ᱠᱟᱛᱮᱫ, ᱠᱷᱮᱛ ᱵᱮᱱᱟᱣ ᱠᱟᱛᱮᱫ, ᱛᱚ ᱚᱱᱟ ᱦᱟᱥᱟ ᱡᱩᱫᱤ ᱚᱱᱟᱨᱮ ᱪᱟᱥ ᱯᱷᱚᱥᱚᱞ ᱟᱨᱡᱟᱣ ᱠᱟᱛᱮᱫ ᱡᱩᱫᱤ ᱚᱱᱟ ᱠᱚ ᱪᱤᱠᱟᱹ ᱨᱮᱡ ᱢᱮᱭᱟ, ᱚᱱᱟ ᱯᱚᱨᱚᱵᱽ, ᱚᱱᱟᱜᱮ ᱦᱩᱭᱩᱜ ᱠᱟᱱᱟ ᱯᱳᱭᱞᱳ, ᱢᱟᱱᱮ ᱦᱩᱞ ᱨᱮᱱᱟᱜ ᱯᱳᱭᱞᱳ ᱠᱟᱨᱚᱱ, ᱦᱮᱸᱥᱮ, ᱥᱮ ᱚᱡᱮ ᱫᱚ ᱛᱟᱦᱮᱸ ᱠᱟᱱᱟ ᱡᱮ ᱩᱱ ᱚᱠᱛᱚ ᱥᱟᱱᱛᱟᱲ ᱠᱚ ᱡᱟᱦᱟᱸ ᱠᱚ ᱟᱠᱚ ᱠᱷᱮᱛ ᱡᱩᱛ ᱠᱟᱛᱮᱫ ᱠᱚ ᱪᱟᱥ ᱟᱵᱟᱫ ᱛᱟᱦᱮᱸᱫ, ᱚᱱᱟ ᱠᱤᱱᱛᱩ ᱡᱚᱢᱤᱫᱟᱨ ᱠᱚ ᱪᱤᱠᱟᱹᱭᱮᱫ ᱠᱚ ᱛᱟᱦᱮᱸᱫ, ᱠᱷᱟᱡᱽᱱᱟ ᱫᱟᱹᱵᱤ ᱠᱟᱛᱮᱫ, ᱦᱮᱸ, ᱚᱱᱟ ᱠᱚ ᱯᱷᱚᱥᱚᱞ ᱠᱚ ᱩᱱᱠᱩ ᱴᱷᱮᱱ ᱠᱷᱚᱱ ᱠᱚ ᱠᱩᱢᱵᱽᱲᱩ ᱤᱫᱤᱭᱮᱫ ᱛᱟᱦᱮᱸ ᱠᱟᱱᱟ, ᱢᱟᱱᱮ ᱟᱹᱛᱠᱤᱨ ᱤᱫᱤᱭᱮᱫ ᱛᱟᱦᱮᱸ ᱠᱟᱱᱟ ᱱᱚᱝᱠᱟ ᱡᱳᱨ ᱡᱚᱵᱚᱥᱛᱤ ᱛᱮ᱾ ᱛᱚ ᱟᱛᱢᱟ ᱦᱟᱹᱴᱤᱧ ᱢᱮᱱᱫᱚ ᱢᱤᱫᱴᱟᱝ ᱦᱚᱲᱢᱚ ᱨᱮᱱᱟᱜ ᱡᱟᱦᱟᱸ ᱟᱛᱢᱟ, ᱚᱱᱟ ᱞᱮᱠᱟᱛᱮ ᱠᱤᱱᱛᱩ ᱦᱟᱥᱟ ᱫᱚ ᱩᱱ ᱚᱠᱛᱚ ᱥᱟᱱᱛᱟᱲ ᱠᱚᱠᱚ ᱧᱮᱞᱮᱫ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱥᱟᱱᱛᱟᱲ ᱦᱩᱞ ᱨᱮ ᱛᱤᱨᱞᱟᱹ ᱠᱚᱣᱟᱜ ᱮᱱᱮᱢ ᱚᱠᱟ ᱞᱮᱠᱟ ᱛᱟᱦᱮᱸ ᱠᱟᱱᱟ? ᱚᱲᱟᱜ ᱦᱚᱲ ᱞᱮᱠᱟ ᱛᱮᱜᱮ ᱦᱩᱞ ᱨᱮ ᱥᱚᱡᱷᱮ ᱦᱟᱢᱮᱴ, ᱪᱤᱠᱤᱛᱥᱟᱹ ᱜᱚᱲᱚ ᱵᱟ ᱡᱚᱢᱟᱜ ᱥᱚᱯᱞᱟᱣ᱾ ᱛᱚ ᱥᱟᱱᱛᱟᱲ ᱦᱩᱞ ᱨᱮ ᱠᱤᱱᱛᱩ ᱟᱵᱚ ᱥᱟᱱᱛᱟᱲ ᱛᱤᱨᱞᱟᱹ ᱠᱚ ᱠᱤᱱᱛᱩ ᱚᱲᱟᱜ ᱦᱚᱲ ᱞᱮᱠᱟ ᱛᱮᱫᱚ ᱵᱟᱝ ᱠᱚ ᱛᱟᱦᱮᱸ ᱠᱟᱱᱟ, ᱥᱮ ᱡᱚᱢᱟᱜ ᱧᱩᱣᱟᱜ ᱥᱟᱯᱲᱟᱣ ᱞᱟᱹᱜᱤᱫ ᱫᱚ ᱵᱟᱝ ᱠᱚ ᱛᱟᱦᱮᱸ ᱠᱟᱱᱟ, ᱥᱮ ᱪᱤᱠᱤᱛᱥᱟ ᱜᱚᱲᱚ ᱞᱟᱹᱜᱤᱫ ᱫᱚ ᱵᱟᱝ, ᱪᱤᱠᱤᱛᱥᱟ ᱜᱚᱲᱚ ᱞᱟᱹᱜᱤᱫ ᱦᱚᱸ ᱵᱟᱝ᱾ ᱛᱚ ᱩᱱᱠᱩ ᱫᱚ ᱠᱤᱱᱛᱩ ᱰᱟᱭᱨᱮᱠᱴ ᱪᱤᱠᱟᱹ ᱦᱩᱞ ᱨᱮ ᱠᱤᱱᱛᱩ ᱟᱵᱚᱨᱮᱱ ᱠᱚᱲᱟ ᱦᱚᱯᱚᱱ ᱠᱚ ᱥᱟᱶᱛᱮ, ᱥᱟᱱᱛᱟᱲ ᱠᱚᱲᱟ ᱦᱚᱯᱚᱱ ᱥᱟᱶᱛᱮ ᱪᱤᱠᱟᱹ ᱰᱟᱭᱨᱮᱠᱴ ᱦᱩᱞ ᱨᱮᱠᱚ ᱟᱬᱜᱚ ᱞᱮᱱᱟ, ᱡᱟᱦᱟᱸ ᱫᱚ ᱟᱵᱚ ᱵᱚᱱ ᱧᱟᱢᱮᱫ ᱠᱟᱱᱟ ᱯᱷᱩᱞᱳ ᱡᱷᱟᱱᱚ ᱛᱟᱹᱠᱤᱱᱟᱜ ᱢᱤᱫᱴᱟᱝ, ᱩᱱᱠᱤᱱᱟᱜ ᱧᱩᱛᱩᱢ ᱦᱚᱸ ᱦᱩᱞ ᱨᱮ ᱠᱤᱱᱛᱩ ᱩᱱᱠᱤᱱᱟᱜ ᱮᱱᱮᱢ ᱦᱚᱸ ᱟᱹᱰᱤ ᱡᱟᱹᱥᱛᱤ ᱢᱮᱱᱟᱜ ᱟᱠᱟᱫᱟ, ᱦᱮᱸ ᱥᱮ? ᱛᱮ ᱟᱵᱚᱨᱮᱱ ᱛᱤᱨᱞᱟᱹ ᱠᱚᱦᱚᱸ ᱠᱤᱱᱛᱩ ᱟᱹᱰᱤ ᱫᱟᱲᱮᱭᱟᱱ ᱟᱨ ᱥᱟᱦᱚᱥᱟᱱ, ᱦᱮᱸ, ᱠᱚ ᱛᱟᱦᱮᱸ ᱠᱟᱱᱟ᱾ ᱩᱱᱠᱩ ᱦᱚᱸ ᱠᱤᱱᱛᱩ ᱰᱟᱭᱨᱮᱠᱴ ᱦᱩᱞ ᱞᱟᱹᱲᱦᱟᱹᱭ ᱨᱮᱠᱚ ᱜᱚᱲᱚ ᱞᱮᱱ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱦᱩᱭᱩᱜ ᱠᱟᱱᱟ, ᱥᱟᱱᱛᱟᱞ ᱦᱩᱞ ᱨᱮ ᱚᱞ ᱟᱠᱟᱱ ᱧᱩᱛᱩᱢᱟᱱ ᱯᱚᱛᱚᱵ ᱫᱚ ᱚᱠᱟ ᱠᱟᱱᱟ? ᱦᱩᱞ, ᱦᱩᱞ 1855, ᱥᱟᱱᱛᱟᱲᱤ ᱵᱤᱫᱽᱨᱳᱦᱚ, ᱥᱟᱱᱛᱟᱞ ᱦᱩᱞ, ᱠᱟᱹᱱᱦᱩ ᱥᱤᱫᱩ᱾ ᱦᱮᱸ, ᱱᱚᱣᱟ ᱫᱚ ᱦᱩᱭᱩᱜ ᱠᱟᱱᱟ ᱡᱮ ᱚᱯᱥᱮᱱ ᱱᱟᱢᱵᱟᱨ ᱵᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱵᱤᱫᱽᱨᱳᱦᱚ, ᱥᱟᱱᱛᱟᱞ ᱵᱤᱫᱽᱨᱳᱦᱚ, ᱦᱩᱞ 1855, ᱥᱟᱱᱛᱟᱞ ᱵᱤᱫᱽᱨᱳᱦᱚ, ᱦᱮᱸ ᱥᱮ? ᱱᱚᱣᱟ ᱫᱚ ᱥᱟᱱᱛᱟᱲ ᱦᱩᱞ ᱦᱩᱭ ᱠᱚᱜᱼᱟ, ᱡᱟᱭᱦᱳᱠ᱾ ᱤᱱᱟᱹ ᱯᱚᱨᱮ ᱠᱩᱠᱞᱤ ᱦᱩᱭᱩᱜ ᱠᱟᱱᱟ, ᱥᱟᱱᱛᱟᱞ ᱦᱩᱞ ᱫᱚ ᱚᱠᱟ ᱢᱟᱹᱦᱤᱛ ᱦᱤᱞᱳᱜ ᱮᱦᱚᱵ ᱞᱮᱱᱟ? ᱱᱚᱣᱟ ᱢᱤᱫᱴᱟᱝ ᱵᱷᱮᱨᱤ ᱤᱢᱯᱚᱨᱴᱮᱱᱴ ᱠᱩᱠᱞᱤ ᱠᱟᱱᱟ, ᱡᱮ ᱱᱚᱰᱮ ᱡᱟᱦᱟᱸ 30ᱥᱮ ᱡᱩᱱ 1855, ᱦᱮᱸ, ᱱᱚᱣᱟ ᱢᱮᱱᱟᱜ ᱟᱠᱟᱫᱟ, ᱱᱚᱣᱟ ᱠᱚ ᱰᱮᱴ, ᱠᱤᱱᱛᱩ ᱱᱚᱣᱟ ᱦᱩᱭᱩᱜ ᱠᱟᱱᱟ 30ᱥᱮ ᱡᱩᱱ 1855 ᱥᱟᱞ ᱨᱮ᱾ ᱱᱚᱰᱮ ᱢᱤᱫᱴᱟᱝ ᱠᱟᱛᱷᱟ ᱠᱟᱱᱟ ᱡᱮ 30ᱥᱮ ᱡᱩᱱ ᱫᱚ ᱠᱤᱱᱛᱩ ᱟᱱᱩᱥᱴᱷᱟᱱᱤᱠ ᱵᱷᱟᱵᱮ ᱡᱟᱦᱟᱸ ᱫᱚ ᱵᱷᱚᱜᱽᱱᱟᱰᱤᱦᱤ ᱨᱮ ᱥᱟᱨᱡᱚᱢ ᱜᱤᱨᱟᱹ ᱛᱟᱞᱟᱛᱮ ᱫᱤᱥᱚᱢ ᱨᱮᱱ ᱥᱟᱱᱛᱟᱲ ᱠᱚᱠᱤᱱ ᱡᱟᱣᱨᱟ ᱞᱮᱫ ᱠᱚᱣᱟ ᱥᱤᱫᱩ ᱠᱟᱹᱱᱦᱩ, ᱮᱵᱚᱝ ᱚᱸᱰᱮ ᱠᱷᱚᱱᱟᱜ ᱜᱮ ᱡᱟᱦᱟᱸ ᱟᱱᱩᱥᱴᱷᱟᱱᱤᱠ ᱵᱷᱟᱵᱽᱛᱮ ᱥᱮ ᱚᱸᱰᱮ ᱡᱟᱦᱟᱸ ᱠᱟᱛᱷᱟ ᱠᱚ ᱥᱚᱵᱷᱟ ᱨᱮ ᱜᱟᱞᱢᱟᱨᱟᱣ ᱮᱱᱟ, ᱛᱟᱨᱯᱚᱨᱮ ᱦᱩᱞ ᱚᱠᱟ ᱞᱮᱠᱟᱛᱮ ᱟᱵᱚ ᱵᱚᱱ ᱮᱛᱚᱦᱚᱵᱟ ᱥᱟᱱᱟᱢ ᱠᱚ ᱡᱩᱢᱤᱫ ᱠᱟᱛᱮᱫ, ᱚᱱᱟ ᱠᱟᱛᱷᱟ ᱜᱮ ᱱᱚᱰᱮ ᱞᱟᱹᱭ ᱠᱟᱱᱟ, ᱢᱮᱱᱫᱚ 30ᱥᱮ ᱡᱩᱱ, ᱦᱮᱸ ᱥᱮ? ᱤᱱᱟᱹ ᱢᱟᱲᱟᱝ ᱦᱚᱸ ᱠᱤᱱᱛᱩ ᱴᱚᱴᱷᱟᱠᱤᱭᱟᱹ ᱞᱮᱠᱟᱛᱮ ᱥᱟᱱᱛᱟᱲ ᱠᱚ ᱵᱤᱵᱷᱤᱱᱱᱚ ᱞᱟᱹᱲᱦᱟᱹᱭ ᱤᱝᱨᱮᱡᱽ ᱥᱮ ᱡᱚᱢᱤᱫᱟᱨ ᱵᱤᱨᱩᱫᱽ ᱨᱮᱠᱚ ᱞᱟᱹᱲᱦᱟᱹᱭ ᱞᱮᱫ ᱛᱟᱦᱮᱸ ᱠᱟᱱᱟ, ᱦᱮᱸ ᱥᱮ? ᱚᱱᱟ ᱫᱚ ᱡᱚᱠᱷᱚᱱ ᱰᱤᱴᱮᱞᱥ ᱦᱩᱞ ᱤᱫᱤ ᱠᱟᱛᱮ ᱜᱟᱞᱢᱟᱨᱟᱣ ᱚᱸᱰᱮ ᱢᱮᱱᱟᱜ ᱟᱠᱟᱫᱟ᱾ ᱠᱤᱱᱛᱩ ᱡᱩᱫᱤ ᱵᱚᱱ ᱞᱟᱹᱭᱟ ᱟᱱᱩᱥᱴᱷᱟᱱᱤᱠ ᱵᱷᱟᱵᱽ ᱛᱮᱫᱚ, ᱢᱮᱱᱫᱚ ᱡᱟᱦᱟᱸ ᱫᱚ ᱩᱱ ᱚᱠᱛᱚ ᱵᱷᱚᱜᱽᱱᱟᱰᱤᱦᱤ ᱨᱮ, ᱢᱮᱱᱫᱚ 30ᱥᱮ ᱡᱩᱱ ᱡᱟᱦᱟᱸ ᱚᱸᱰᱮ ᱠᱤᱨᱭᱟᱹ ᱠᱚ ᱦᱟᱛᱟᱣ ᱮᱫᱟ ᱟᱵᱚ ᱥᱟᱱᱛᱟᱲ ᱠᱚ, ᱚᱱᱟ ᱞᱮᱠᱟᱛᱮ ᱩᱱ ᱠᱷᱚᱱᱟᱜ ᱜᱮ ᱡᱮ ᱡᱩᱫᱤ ᱢᱟᱹᱦᱤᱛ ᱮᱦᱚᱵ ᱨᱮᱱᱟᱜ ᱢᱟᱹᱦᱤᱛ ᱞᱟᱹᱭᱚᱜᱼᱟ, ᱠᱤᱱᱛᱩ ᱮᱸᱰᱮᱠᱷᱟᱱ ᱩᱱ ᱦᱤᱞᱳᱜ ᱠᱷᱚᱱᱟᱜ ᱜᱮ, ᱛᱟᱨᱯᱚᱨᱮ ᱠᱷᱚᱱᱟᱜ ᱜᱮ ᱚᱱᱟ ᱫᱚ ᱥᱟᱱᱛᱟᱲ ᱦᱩᱞ ᱨᱮᱱᱟᱜ, ᱠᱤᱱᱛᱩ ᱤᱱᱟᱹ ᱢᱟᱲᱟᱝ ᱡᱟᱦᱟᱸ ᱞᱟᱹᱲᱦᱟᱹᱭ ᱠᱚ ᱦᱩᱭ ᱞᱮᱱᱟ, ᱠᱤᱱᱛᱩ ᱚᱱᱟ ᱫᱚ ᱥᱟᱱᱛᱟᱲ ᱦᱩᱞ ᱢᱮᱱᱛᱮ ᱫᱚ ᱵᱟᱝ ᱩᱯᱨᱩᱢᱚᱜᱼᱟ ᱥᱮ ᱵᱟᱝ ᱧᱩᱛᱩᱢᱚᱜᱼᱟ, ᱦᱮᱸ ᱥᱮ? ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ, ᱥᱤᱫᱩ ᱠᱟᱹᱱᱦᱩ ᱦᱩᱞ ᱫᱚ ᱚᱠᱚᱭ ᱫᱟᱵᱚᱱ ᱥᱮ ᱫᱚᱢᱚᱱ ᱠᱮᱫᱟᱭ? ᱚᱱᱟ ᱞᱮᱠᱟᱛᱮ ᱦᱩᱭᱩᱜ ᱠᱟᱱᱟ ᱠᱚᱨᱱᱚᱞ ᱩᱭᱤᱞᱠᱤᱱ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱷᱮᱛᱨᱮ ᱫᱚ ᱟᱫᱚ ᱠᱩᱠᱞᱤ ᱵᱟᱹᱱᱩᱜ ᱟᱠᱟᱫᱟ᱾ ᱱᱚᱰᱮ ᱧᱮᱞ ᱛᱟᱵᱚᱱ ᱯᱮ ᱡᱟᱦᱟᱸ ᱱᱚᱣᱟ ᱠᱩᱠᱞᱤ ᱠᱚ ᱚᱠᱟ ᱠᱚ ᱠᱷᱚᱱ ᱦᱟᱛᱟᱣ ᱦᱩᱭ ᱠᱟᱱᱟ, ᱱᱚᱣᱟ ᱨᱮᱱᱟᱜ ᱡᱟᱦᱟᱸ ᱫᱚ ᱛᱚᱛᱛᱷᱚ ᱠᱟᱱᱟ, ᱵᱟᱠᱷᱟᱱ ᱡᱮ ᱱᱚᱣᱟ ᱫᱚ ᱢᱤᱫᱴᱟᱝ ᱛᱚᱛᱛᱷᱚ ᱵᱤᱵᱞᱤᱭᱳᱜᱨᱟᱯᱷᱤ ᱥᱮ ᱱᱚᱣᱟ ᱯᱩᱛᱷᱤ ᱠᱷᱚᱱ ᱥᱮ ᱱᱚᱣᱟ ᱠᱚ ᱠᱩᱠᱞᱤ ᱡᱟᱦᱟᱸ ᱵᱮᱱᱟᱣ ᱠᱟᱱᱟ, ᱱᱚᱣᱟ ᱠᱷᱚᱱᱟᱜ ᱜᱚᱲᱚ ᱦᱟᱛᱟᱣ ᱠᱟᱱᱟ, ᱦᱮᱸ ᱥᱮ᱾ ᱱᱚᱣᱟ ᱫᱚ, ᱱᱚᱣᱟ ᱛᱟᱦᱮᱸ ᱠᱟᱱᱟ ᱛᱮᱦᱮᱧᱟᱜ ᱡᱟᱦᱟᱸ ᱛᱤᱱᱟᱹᱜ ᱠᱩᱠᱞᱤ ᱠᱚᱵᱚᱱ ᱜᱟᱞᱢᱟᱨᱟᱣ ᱠᱮᱫᱟ, MCQ ᱠᱩᱠᱞᱤ ᱛᱮᱞᱟ᱾ ᱤᱱᱟᱹ ᱯᱚᱨᱮ ᱦᱚᱸ ᱟᱨᱦᱚᱸ ᱢᱮᱱᱟᱜ ᱟᱠᱟᱫᱟ, ᱯᱚᱨᱚᱵᱚᱨᱛᱤ ᱠᱷᱮᱛᱨᱮ ᱚᱱᱟ ᱵᱚᱱ ᱜᱟᱞᱢᱟᱨᱟᱣᱟ᱾ ᱟᱨ ᱢᱤᱫᱴᱟᱝ ᱩᱪᱷᱟᱹᱱ, ᱡᱟᱦᱟᱸᱭ ᱯᱟᱹᱴᱷᱩᱣᱟᱹ ᱠᱚ ᱮᱠᱷᱚᱱᱳ ᱱᱚᱣᱟ ᱤᱭᱩᱴᱩᱵᱽ ᱪᱮᱱᱮᱞ ᱟᱹᱣᱨᱤ ᱵᱚᱱ ᱥᱟᱵᱥᱠᱨᱟᱭᱤᱵᱟ, ᱥᱟᱵᱥᱠᱨᱟᱭᱤᱵ ᱛᱟᱵᱚᱱ ᱯᱮ᱾ ᱟᱨ ᱟᱞᱮ ᱡᱟᱦᱟᱸ ᱱᱚᱣᱟ ᱤᱭᱩᱴᱩᱵᱽ ᱯᱟᱦᱴᱟ ᱠᱷᱚᱱᱟᱜ ᱜᱮ ᱡᱟᱦᱟᱸ ᱢᱤᱫᱴᱟᱝ ᱵᱷᱤᱰᱤᱭᱳ ᱞᱮ ᱮᱢ ᱞᱮᱫ ᱛᱟᱦᱮᱸ ᱠᱟᱱᱟ, ᱮᱵᱚᱝ ᱯᱷᱮᱥᱵᱩᱠ ᱨᱮᱦᱚᱸ ᱡᱟᱦᱟᱸ ᱮᱰ ᱞᱮ ᱮᱢ ᱞᱮᱫ ᱛᱟᱦᱮᱸ ᱠᱟᱱᱟ, ᱡᱮ ᱚᱱᱞᱟᱭᱤᱱ ᱛᱟᱞᱟᱛᱮ LST ᱢᱮᱱᱫᱚ WBSSC ᱡᱟᱦᱟᱸ ᱵᱤᱱᱤᱰ 2025 ᱥᱮᱯᱴᱮᱢᱵᱚᱨ ᱪᱟᱸᱫᱳ ᱨᱮ ᱦᱩᱭᱩᱜᱼᱟ, ᱚᱱᱟ ᱨᱮᱱᱟᱜ ᱚᱱᱞᱟᱭᱤᱱ ᱠᱞᱟᱥ ᱮᱛᱚᱦᱚᱵ ᱟᱠᱟᱱᱟ᱾ ᱟᱨ ᱡᱟᱦᱟᱸᱭ ᱠᱚ ᱮᱠᱷᱚᱱᱳ ᱟᱹᱣᱨᱤ ᱵᱚᱱ ᱡᱚᱭᱮᱱᱚᱜ ᱛᱟᱵᱚᱱ ᱞᱟᱹᱜᱤᱫ ᱵᱚᱱ ᱢᱚᱱᱮ ᱠᱟᱫᱟ, ᱮᱸᱰᱮᱠᱷᱟᱱ ᱦᱳᱣᱟᱴᱥᱮᱯ ᱨᱮᱱᱟᱜ ᱱᱟᱢᱵᱟᱨ ᱡᱟᱦᱟᱸ ᱢᱮᱱᱟᱜ ᱠᱟᱫᱟ, ᱚᱱᱟᱨᱮ ᱢᱮᱥᱮᱡᱽ ᱠᱟᱛᱮᱫ ᱞᱟᱹᱭ ᱛᱟᱵᱚᱱ ᱯᱮ᱾